ᱱᱚᱣᱟ ᱵᱷᱤᱰᱤᱭᱳ ᱨᱮ ᱱᱚᱡᱚᱨ ᱯᱮ, ᱵᱮᱥ ᱴᱷᱤᱠ ᱱᱚᱡᱚᱨ ᱯᱮ, ᱱᱩᱭ ᱚᱠᱟ ᱞᱮᱠᱟ ᱟᱹᱫᱤᱵᱟᱹᱥᱤ ᱪᱮᱛᱟᱱ ᱨᱮ ᱪᱮᱫ ᱱᱚᱣᱟ ᱫᱚᱭ ᱢᱮᱱᱮᱫᱼᱟ᱾ ᱟᱹᱫᱤᱵᱟᱹᱥᱤ ᱠᱚᱫᱚ ᱪᱤᱞᱤ ᱵᱷᱟᱹᱵᱤ ᱠᱮᱫ ᱠᱚᱛᱮ ᱱᱩᱭ ᱱᱚᱝᱠᱟᱭ ᱢᱮᱱᱮᱫ ᱫᱚ? ମେଣ୍ଢା ପଲ ପରି, ମେଣ୍ଢା ପଲ ଯେମିତି ଗୋଟେ ଆଡ଼କୁ ଗଲେ ସମସ୍ତେ ଦୌଡ଼ି ଯାଆନ୍ତି, ଆଦିବାସୀମାନେ ମଧ୍ୟ ମେଣ୍ଢା ପଲ ସଦୃଶ, ସେମାନେ ଯୁଆଡ଼େ ଯିବେ ଗୋଟେ ଆଡ଼କୁ ଯିବେ। ଆଦିବାସୀମାନେ ମଧ୍ୟ ମେଣ୍ଢା ପଲ ସଦୃଶ, ସେମାନେ ଯୁଆଡ଼େ ଯିବେ ଗୋଟେ ଆଡ଼କୁ ଯିବେ। ᱳᱰᱤᱥᱟ ᱨᱤᱱᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ, ᱩᱱᱤ ᱦᱚᱸ ᱟᱹᱫᱤᱵᱟᱹᱥᱤ᱾ ᱛᱟᱨ ᱢᱟᱱᱮ ᱩᱱᱤ ᱦᱚᱸ ᱪᱤᱞᱤ ᱢᱮᱱᱰᱷᱟ ᱯᱚᱞᱚ? ᱩᱲᱤᱥᱥᱟ ᱠᱷᱚᱱᱟᱜ ᱜᱮ ᱪᱟᱞᱟᱣ ᱠᱟᱛᱮ ᱩᱱ ᱢᱟᱨᱟᱝ ᱯᱚᱫᱚᱵᱤ ᱨᱮ ᱫᱩᱲᱩᱵ ᱟᱠᱟᱱᱟᱭ ᱨᱟᱥᱴᱨᱚᱯᱚᱛᱤ᱾ ᱩᱱᱤ ᱦᱚᱸ ᱪᱤᱞᱤ ᱢᱮᱱᱰᱷᱟ ᱯᱚᱞᱚ? ᱪᱤᱞᱤ ᱯᱮ ᱵᱷᱟᱹᱵᱤ ᱟᱠᱟᱫ ᱠᱚᱣᱟ? ᱢᱳᱦᱚᱱ ᱢᱟᱹᱡᱷᱤ ᱥᱟᱨ, ᱱᱚᱣᱟ ᱫᱚ ᱟᱹᱵᱤᱱ ᱦᱚᱸ ᱢᱤᱫᱴᱟᱝ ᱢᱩᱠᱷᱭᱚᱢᱚᱱᱛᱨᱤ ᱠᱟᱱ ᱨᱮᱦᱚᱸ ᱵᱤᱱ ᱠᱤ ᱨᱟᱥᱴᱨᱚᱯᱚᱛᱤ, ᱩᱱᱠᱤᱱ ᱦᱚᱸ ᱢᱤᱫᱴᱟᱝ ᱨᱟᱥᱴᱨᱚᱯᱚᱛᱤ ᱠᱟᱱ ᱨᱮᱦᱚᱸ ᱩᱱᱤ ᱦᱚᱸ ᱢᱤᱫᱴᱟᱝ ᱟᱹᱫᱤᱵᱟᱹᱥᱤ ᱠᱟᱱᱟᱭ᱾ ᱛᱟᱨ ᱢᱟᱱᱮ ᱵᱟᱝ ᱠᱟᱱᱟ ᱡᱮ ᱩᱱᱤ ᱦᱚᱸ ᱢᱤᱫᱴᱟᱝ ᱢᱮᱱᱰᱷᱟ ᱯᱚᱞᱚ᱾ ᱱᱚᱝᱠᱟ ᱨᱚᱲ ᱨᱮᱱᱟᱜ ᱩᱪᱤᱛ ᱫᱚ ᱵᱟᱝ ᱠᱟᱱᱟ ᱢᱳᱦᱚᱱ ᱥᱟᱨ᱾ ᱟᱵᱚ ᱟᱹᱫᱤᱵᱟᱹᱥᱤ ᱪᱮᱛᱟᱱ ᱨᱮ ᱱᱚᱝᱠᱟ ᱨᱚᱲ ᱫᱚ ᱵᱮᱥ ᱫᱚ ᱵᱟᱝ ᱵᱩᱡᱷᱟᱹᱜ ᱠᱟᱱᱟ᱾ ᱚᱸᱰᱮ ᱠᱷᱚᱱ ᱜᱮ ᱵᱷᱟᱹᱵᱤ ᱢᱟ, ᱟᱵᱚ ᱟᱹᱫᱤᱵᱟᱹᱥᱤ ᱫᱚ ᱛᱤᱱᱟᱹᱝ ᱦᱤᱱᱚ ᱦᱚᱲ ᱠᱟᱱᱟ ᱵᱚᱱ, ᱛᱤᱱᱟᱹᱝ ᱪᱮᱫ ᱞᱮᱠᱟᱱ ᱦᱚᱲ ᱠᱟᱱᱟ ᱵᱚᱱ, ᱱᱚᱸᱰᱮ ᱠᱷᱚᱱ ᱜᱮ ᱟᱯᱮ ᱵᱩᱡᱷᱟᱹᱣ ᱫᱟᱲᱮᱭᱟᱜ ᱠᱟᱱᱟ ᱯᱮ ᱯᱟᱞᱮ᱾ ᱛᱤᱱᱟᱹᱜ ᱠᱷᱚᱱᱟᱜ ᱛᱤᱱᱟᱹᱜ ᱫᱷᱟᱹᱨᱤᱡ ᱠᱚ ᱨᱟᱠᱟᱵ ᱮᱱᱟ, ᱚᱱᱟ ᱫᱚ ᱵᱟᱭ ᱵᱩᱡᱷᱟᱹᱣᱮᱫ ᱛᱮ᱾ ᱟᱨ ᱱᱩᱭ ᱱᱚᱝᱠᱟᱭ ᱢᱮᱱᱮᱫ ᱫᱚ, ᱱᱚᱣᱟ ᱪᱮᱫ ᱮ ᱵᱷᱟᱹᱵᱤ ᱠᱮᱜᱼᱟ ᱱᱩᱭ ᱫᱚ?